ᱡᱟᱦᱟᱸ ᱟᱭᱟᱜ ᱟᱲᱟᱝ ᱛᱮ ᱪᱮᱪᱮᱫ ᱟᱹᱜᱩ ᱟᱠᱟᱱᱟᱭ, ᱛᱮᱦᱮᱧ ᱟᱭᱟᱜ ᱚᱱᱟ ᱦᱚᱠ ᱟᱹᱭᱫᱟᱹᱨ ᱠᱷᱚᱱᱮ ᱵᱚᱧᱪᱤᱛᱚᱜ ᱠᱟᱱᱟ᱾ ᱟᱫᱚ ᱱᱚᱝᱠᱟ ᱞᱮᱠᱟᱛᱮ ᱟᱯᱮ ᱠᱚ ᱱᱚᱣᱟ ᱛᱟᱭᱚᱢ ᱡᱷᱟᱲᱠᱷᱚᱸᱰ ᱥᱚᱨᱠᱟᱨ ᱪᱮᱛᱟᱱ ᱨᱮ ᱟᱯᱮ ᱪᱮᱫ ᱥᱴᱮᱯ ᱯᱮ ᱦᱟᱛᱟᱣᱟ? ᱟᱫᱚ ᱟᱞᱮ ᱱᱟᱜ ᱠᱷᱟᱱ ᱥᱴᱮᱯ ᱫᱚ ᱱᱤᱭᱟᱹ ᱢᱩᱦᱩᱨᱛᱮ ᱫᱚ ᱤᱧ ᱫᱚ ᱵᱟᱹᱧ ᱢᱮᱱᱮᱜᱼᱟ, ᱠᱟᱨᱚᱱ ᱟᱞᱮᱭᱟᱜ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱥᱤᱥᱴᱮᱢᱮᱴᱤᱠ, ᱮᱠᱫᱚᱢ ᱞᱟᱛᱟᱨ ᱠᱷᱚᱱᱟᱜ ᱪᱮᱛᱟᱱ ᱫᱷᱟᱹᱵᱤᱡ ᱢᱤᱫᱴᱟᱝ ᱥᱤᱥᱴᱮᱢᱮᱴᱤᱠ ᱪᱟᱞᱟᱜ ᱠᱟᱱᱟ᱾ ᱚᱱᱟ ᱫᱚ ᱠᱮᱱᱫᱨᱚ ᱠᱚᱢᱤᱴᱤ ᱡᱟᱦᱟᱸ ᱥᱴᱮᱯ ᱠᱚ ᱦᱟᱛᱟᱣ ᱛᱟᱞᱮᱭᱟ, ᱥᱴᱮᱴ ᱠᱚᱢᱤᱴᱤ ᱡᱟᱦᱟᱸ ᱥᱴᱮᱯ ᱠᱚ ᱦᱟᱛᱟᱣ ᱛᱟᱞᱮᱭᱟ, ᱩᱱᱠᱩ ᱠᱮᱱᱫᱨᱚ ᱠᱚᱢᱤᱴᱤ ᱟᱠᱚ ᱥᱴᱮᱴ ᱥᱮ ᱥᱴᱮᱴ ᱠᱷᱚᱱᱟᱜ ᱟᱞᱮ ᱰᱤᱥᱴᱨᱤᱠᱴ ᱤᱱᱯᱷᱚᱨᱢᱮᱥᱚᱱ ᱞᱮ ᱧᱟᱢ ᱞᱮᱠᱷᱟᱱ ᱚᱱᱟ ᱥᱤᱥᱴᱮᱢᱮᱴᱤᱠ ᱛᱮ ᱟᱞᱮ ᱦᱚᱸᱞᱮ ᱛᱟᱲᱟᱢᱟ᱾ ᱛᱚᱵᱮ ᱠᱷᱟᱱ ᱱᱚᱣᱟ ᱫᱚ ᱢᱤᱫᱴᱟᱝ ᱟᱞᱮ ᱞᱮ ᱧᱮᱞ ᱠᱮᱜᱼᱟ ᱡᱮ ᱱᱩᱭ ᱫᱚ ᱵᱤᱨᱳᱫᱷᱤ ᱠᱟᱱᱟᱭ, ᱟᱹᱫᱤᱵᱟᱹᱥᱤ ᱵᱤᱨᱳᱫᱷᱤ ᱠᱟᱱᱟᱭ, ᱟᱹᱫᱤᱵᱟᱹᱥᱤ ᱵᱷᱟᱥᱟ ᱵᱤᱨᱳᱫᱷᱤ ᱠᱟᱱᱟᱭ᱾ ᱡᱟᱨ ᱡᱚᱱᱱᱚ ᱩᱱᱤ ᱪᱮᱛᱟᱱ ᱨᱮ ᱟᱞᱮ ᱫᱚ ᱱᱩᱱᱟᱹᱜ ᱥᱚᱦᱚᱡ ᱛᱮᱫᱚ ᱱᱚᱣᱟ ᱥᱴᱮᱯ ᱫᱚ ᱵᱟᱞᱮ ᱵᱟᱹᱜᱤᱭᱟᱜᱼᱟ᱾ ᱱᱤᱥᱪᱚᱭ ᱡᱟᱦᱟᱱᱟᱜ ᱵᱟᱝ ᱡᱟᱦᱟᱸ ᱠᱟᱨᱡᱚᱠᱨᱚᱢ ᱟᱞᱮ ᱫᱚᱞᱮ ᱦᱟᱛᱟᱣ ᱜᱮᱭᱟᱞᱮ᱾ ᱱᱚᱣᱟ ᱥᱚᱯᱚᱛ ᱟᱞᱮ ᱛᱮᱦᱮᱧ ᱠᱷᱚᱱᱟᱜ ᱜᱮᱞᱮ ᱦᱟᱛᱟᱣᱮᱜᱼᱟ᱾ ᱟᱞᱮ ᱡᱟᱦᱟᱸ ᱡᱟᱦᱟᱸ ᱨᱮ ᱢᱮᱱᱟᱜ ᱞᱮᱭᱟ ᱚᱸᱰᱮ ᱠᱷᱚᱱᱟᱜ ᱜᱮ ᱟᱞᱮ ᱚᱱᱟ ᱥᱚᱯᱚᱛ ᱞᱮ ᱦᱟᱛᱟᱣᱮᱜᱼᱟ᱾ ᱜᱚᱢᱠᱮ, ᱟᱭᱢᱟ ᱥᱳᱨᱥ ᱠᱷᱚᱱ ᱟᱸᱡᱚᱢᱚᱜ ᱠᱟᱱᱟ, ᱱᱤᱛ ᱠᱷᱚᱱ ᱜᱮ, ᱱᱚᱣᱟ ᱢᱩᱦᱩᱨᱛᱚ ᱠᱷᱚᱱ ᱜᱮ, ᱡᱟᱦᱟᱸ ᱢᱩᱦᱩᱨᱛᱚ ᱠᱷᱚᱱ ᱛᱮᱦᱮᱧ ᱟᱸᱡᱚᱢ ᱟᱠᱟᱱᱟ ᱡᱮ ᱱᱚᱣᱟ ᱟᱵᱚᱣᱟᱜ ᱥᱚᱵᱷᱟ ᱥᱚᱨᱠᱟᱨ ᱵᱟᱱᱪᱟᱞ ᱠᱮᱜᱼᱟ, ᱩᱱ ᱠᱷᱚᱱ ᱜᱮ ᱟᱣᱟᱡᱽ ᱨᱟᱠᱟᱵ ᱠᱟᱱᱟ, ᱩᱱᱤᱭᱟᱜ ᱠᱩᱥᱯᱩᱛᱚᱞ ᱫᱚᱦᱚᱱ ᱦᱩᱭᱩᱜᱼᱟ ᱯᱨᱚᱛᱛᱮᱠᱴᱤ ᱥᱴᱮᱴ ᱨᱮ, ᱯᱨᱚᱛᱛᱮᱠᱴᱤ ᱴᱚᱞᱟ ᱨᱮ, ᱟᱨ ᱱᱚᱣᱟ ᱢᱮᱥᱮᱡᱽ ᱵᱷᱮᱡᱟ ᱦᱩᱭᱩᱜᱼᱟ, ᱱᱩᱭ ᱫᱚ ᱥᱟᱱᱛᱟᱲᱤ ᱯᱟᱹᱨᱥᱤ ᱨᱟᱡᱽ ᱵᱷᱟᱥᱟ ᱛᱤᱥ ᱦᱚᱸ ᱵᱟᱝ ᱦᱩᱭ ᱦᱚᱪᱚᱣᱟᱜᱼᱟᱭ᱾ ᱟᱨ ᱟᱯᱮ ᱠᱚ ᱟᱯᱮᱭᱟᱜ ᱰᱤᱥᱴᱨᱤᱠᱴ ᱯᱟᱦᱴᱟ ᱥᱮᱫ ᱠᱷᱚᱱ ᱪᱮᱫ ᱞᱮᱠᱟᱱᱟᱜ ᱯᱚᱨᱤᱠᱚᱞᱯᱚᱱᱟ ᱯᱮ ᱦᱟᱛᱟᱣᱮᱜᱼᱟ? ᱦᱮᱸ, ᱟᱞᱮ ᱢᱟ ᱟᱞᱮ ᱯᱩᱨᱟᱹ ᱯᱚᱨᱤᱠᱚᱞᱯᱚᱱᱟ ᱱᱤᱛ ᱨᱮᱜᱮ ᱞᱮ ᱦᱟᱛᱟᱣ ᱠᱮᱫᱟ ᱥᱤᱫᱽᱫᱷᱟᱱᱛᱚ, ᱡᱮ ᱟᱞᱮ ᱫᱚ ᱱᱤᱛᱚᱜ ᱠᱷᱚᱱᱟᱜ ᱜᱮᱞᱮ ᱪᱟᱞᱟᱜ ᱠᱟᱱᱟ, ᱨᱩᱣᱟᱹᱲ ᱠᱟᱱᱟ, ᱛᱮᱦᱮᱧ ᱠᱷᱚᱱᱟᱜ ᱜᱮᱞᱮ ᱮᱦᱚᱵᱟ᱾ ᱛᱮᱦᱮᱧ ᱡᱟᱦᱟᱸ ᱠᱚᱨᱢᱚᱥᱩᱪᱤ ᱢᱤᱫᱴᱟᱝ ᱦᱟᱛᱟᱣ ᱠᱟᱫᱟ ᱥᱴᱮᱴ ᱠᱚᱢᱤᱴᱤ ᱥᱮ ᱠᱮᱱᱫᱨᱤᱭᱚ ᱠᱚᱢᱤᱴᱤ, ᱚᱱᱟ ᱫᱚ ᱦᱩᱭᱩᱜ ᱠᱟᱱᱟ 7 ᱫᱤᱱ ᱫᱷᱚᱨᱮ ᱩᱱᱠᱩ ᱨᱮᱱ ᱢᱟᱱᱮ ᱡᱟᱦᱟᱸᱭ ᱱᱮᱛᱟ ᱱᱮᱛᱨᱤ ᱠᱚ, ᱟᱨᱚ ᱡᱮ ᱥᱩᱫᱷᱩ ᱦᱮᱢᱚᱱᱛᱚ ᱥᱚᱨᱮᱱ ᱥᱚᱨᱠᱟᱨ ᱫᱚ ᱵᱟᱝ, ᱩᱱᱠᱩ ᱚᱯᱷᱤᱥᱤᱭᱟᱞᱤ ᱵᱷᱟᱵᱽᱛᱮ ᱡᱟᱦᱟᱸᱭ ᱩᱱᱠᱩ ᱚᱯᱷᱤᱥᱟᱨ ᱠᱚ ᱥᱮ ᱚᱸᱰᱮᱱ ᱠᱚ ᱡᱟᱦᱟᱸ ᱯᱨᱚᱥᱟᱥᱚᱱ ᱱᱚᱣᱟ ᱵᱟᱧᱪᱟᱣ ᱨᱮᱭᱟᱜ ᱠᱚ ᱪᱮᱥᱴᱟ ᱠᱟᱫᱟ ᱥᱮ ᱱᱩᱠᱩ ᱠᱚ ᱵᱟᱧᱪᱟᱣ ᱠᱮᱫᱟ ᱠᱚ, ᱩᱱᱠᱩ ᱵᱤᱨᱩᱫᱽ ᱨᱮ ᱟᱞᱮ ᱫᱚ ᱱᱚᱣᱟ ᱠᱩᱥᱯᱩᱛᱩᱞ ᱞᱮ ᱫᱟᱦᱚᱱᱟ᱾ ᱚᱱᱟ ᱵᱷᱟᱵᱽᱛᱮ ᱟᱞᱮᱭᱟᱜ ᱫᱷᱤᱠᱠᱟᱨ ᱢᱤᱪᱷᱤᱞ, ᱟᱞᱮ ᱡᱮ ᱩᱱᱠᱩ ᱛᱤᱱᱟᱹᱜ ᱵᱟᱹᱲᱤᱡ ᱠᱚ ᱠᱟᱹᱢᱤᱭᱮᱫᱟ, ᱚᱱᱟ ᱟᱛᱳ ᱟᱛᱳ, ᱴᱚᱞᱟ ᱴᱚᱞᱟ, ᱚᱲᱟᱜ ᱚᱲᱟᱜ, ᱯᱨᱚᱛᱤ ᱡᱚᱱᱟ ᱴᱷᱮᱱ ᱞᱮ ᱯᱳᱸᱣᱪᱷᱟᱣ ᱨᱮᱭᱟᱜ ᱟᱞᱮ ᱠᱚᱨᱢᱚᱥᱩᱪᱤ ᱞᱮ ᱦᱟᱛᱟᱣᱟ᱾ ᱟᱭᱢᱟ ᱥᱟᱨᱦᱟᱣ ᱜᱚᱢᱠᱮ, ᱟᱞᱮ ᱯᱟᱦᱴᱟ ᱥᱮᱫ ᱠᱷᱚᱱ᱾ ᱥᱞᱳᱜᱟᱱ, ᱥᱞᱳᱜᱟᱱ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛᱠᱟᱹᱨ᱾ ᱥᱩᱢᱤᱛᱨᱟ ᱢᱩᱨᱢᱩ ᱡᱤᱛᱠᱟᱹᱨ᱾ ᱦᱮᱢᱚᱱᱛᱚ ᱥᱚᱨᱮᱱ ᱢᱩᱨᱫᱟᱵᱟᱫ᱾ ᱡᱷᱟᱲᱠᱷᱚᱸᱰ ᱥᱚᱨᱠᱟᱨ ᱢᱩᱨᱫᱟᱵᱟᱫ᱾ ᱦᱮᱢᱚᱱᱛᱚ ᱥᱚᱨᱮᱱ ᱢᱩᱨᱫᱟᱵᱟᱫ᱾ ᱟᱛᱳ ᱚᱲᱟᱜ ᱨᱮ ᱟᱣᱟᱡᱽ ᱨᱟᱠᱟᱵ ᱯᱮ ᱡᱮ ᱡᱷᱟᱲᱠᱷᱚᱸᱰ ᱥᱚᱨᱠᱟᱨ, ᱡᱟᱦᱟᱸ JMM ᱥᱚᱨᱠᱟᱨ, ᱡᱟᱦᱟᱸ ᱢᱩᱠᱠᱷᱚᱢᱚᱱᱛᱨᱤ ᱦᱮᱢᱚᱱᱛᱚ ᱥᱚᱨᱮᱱ, ᱩᱱᱤ ᱥᱚᱨᱮᱱ ᱜᱩᱥᱴᱤ ᱜᱮᱠᱚ ᱱᱚᱝᱠᱟᱱᱟ, ᱡᱟᱦᱟᱸ ᱫᱚ ᱱᱤᱛ ᱦᱚᱸ ᱛᱮᱦᱮᱧ 20 ᱵᱚᱪᱷᱚᱨ ᱫᱷᱚᱨᱮ ᱠᱚ ᱨᱟᱡᱽ ᱠᱮᱜᱼᱟ᱾ ᱟᱵᱚ 20 ᱵᱚᱪᱷᱚᱨ ᱨᱮ ᱟᱵᱚᱣᱟᱜ ᱨᱟᱡᱽ ᱨᱮ ᱟᱵᱚ ᱜᱮᱠᱚ, ᱢᱟᱱᱮ ᱵᱟᱠᱚ ᱦᱟᱨᱟ ᱦᱚᱪᱚ ᱟᱵᱚᱱ ᱠᱟᱱᱟ, ᱟᱵᱚ ᱜᱮᱠᱚ ᱞᱮᱵᱫᱟ ᱜᱤᱰᱤᱭᱮᱫ ᱵᱚᱱᱟ ᱟᱨ ᱟᱞᱚ ᱠᱚᱵᱚᱱ ᱦᱟᱨᱟ ᱵᱩᱨᱩ ᱫᱟᱲᱮᱭᱟᱜ ᱢᱟ, ᱚᱱᱟ ᱠᱟᱹᱢᱤ ᱨᱮᱠᱚ ᱯᱟᱱᱛᱮ ᱟᱠᱟᱫᱼᱟ᱾ ᱜᱚᱢᱠᱮ, ᱚᱱᱟ ᱛᱟᱭᱚᱢ ᱛᱮᱦᱮᱧ ᱟᱯᱮ ᱥᱚᱝᱜᱚᱴᱷᱚᱱ ᱯᱟᱦᱴᱟ ᱥᱮᱫ ᱠᱷᱚᱱ, ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱜᱚᱴᱟ ᱜᱮ ᱱᱚᱝᱠᱟᱱᱟᱜ ᱥᱚᱢᱚᱥᱥᱟ ᱠᱚ ᱥᱚᱢᱢᱩᱠᱷᱤᱱᱚᱜ ᱠᱟᱱᱟ᱾ ᱟᱫᱚ ᱩᱱᱠᱩ ᱞᱟᱹᱜᱤᱫ ᱛᱮᱦᱮᱧ ᱡᱟᱦᱟᱸᱭ ᱠᱚᱫᱚ ᱵᱟᱝ ᱡᱚᱢ ᱠᱟᱛᱮᱫ, ᱵᱟᱝ ᱧᱩ ᱠᱟᱛᱮᱫ ᱛᱮᱦᱮᱧ 3 ᱢᱟᱦᱟ, 4 ᱢᱟᱦᱟ ᱞᱟᱦᱟ ᱠᱷᱚᱱ ᱠᱚ ᱚᱰᱚᱠ ᱠᱟᱱᱟ, ᱢᱮᱱᱠᱷᱟᱱ ᱩᱱᱠᱩᱣᱟᱜ ᱫᱩᱞᱟᱹᱲ ᱫᱚ ᱱᱚᱣᱟ ᱜᱮ ᱛᱟᱦᱮᱸ ᱠᱟᱱᱟ, ᱟᱞᱮᱭᱟᱜ ᱡᱷᱟᱲᱠᱷᱚᱸᱰ ᱫᱤᱥᱚᱢ ᱨᱮ ᱟᱞᱮᱭᱟᱜ ᱨᱟᱡᱽ ᱯᱟᱹᱨᱥᱤ ᱦᱩᱭ ᱦᱚᱪᱚᱣᱟᱱ᱾ ᱢᱮᱱᱠᱷᱟᱱ ᱛᱮᱦᱮᱧ ᱱᱚᱣᱟ ᱫᱩᱠ ᱥᱟᱞᱟᱜ ᱱᱩᱠᱩ ᱚᱱᱟ ᱟᱵᱚᱭᱤᱡ ᱥᱟᱱᱛᱟᱲ ᱜᱮ ᱠᱟᱱᱟᱭ ᱦᱮᱢᱚᱱᱛᱚ ᱥᱚᱨᱮᱱ, ᱥᱟᱶᱛᱮ ᱡᱟᱦᱟᱸᱭ ᱵᱤᱨᱳᱫᱷᱤ ᱫᱚᱞ ᱱᱮᱛᱟ ᱢᱮᱱᱟᱭᱟ, ᱩᱱᱤ ᱦᱚᱸ ᱵᱟᱵᱩᱞᱟᱞ ᱢᱟᱨᱟᱱᱰᱤ, ᱩᱱᱤ ᱦᱚᱸ ᱥᱟᱱᱛᱟᱲ ᱠᱟᱱᱟᱭ᱾ ᱢᱮᱱᱠᱷᱟᱱ ᱛᱮᱦᱮᱧ ᱥᱟᱱᱛᱟᱲᱟᱜ ᱢᱟᱭᱟᱝ ᱨᱮ ᱱᱚᱝᱠᱟᱱᱟᱜ ᱪᱤᱠᱟᱹᱛᱮ ᱥᱤᱨᱡᱟᱹᱜᱼᱟ ᱡᱮ ᱢᱟᱭᱟᱝ, ᱢᱟᱱᱮ ᱡᱟᱱᱟᱢ ᱯᱟᱹᱨᱥᱤ ᱠᱚ ᱪᱮᱛᱟᱱ ᱨᱮ ᱱᱚᱝᱠᱟᱱᱟᱜ ᱱᱟᱦᱟᱪᱟᱨ? ᱟᱫᱚ ᱱᱩᱠᱩ ᱫᱚ ᱟᱞᱮ ᱫᱚᱞᱮ ᱢᱚᱱᱮᱭᱮᱫᱼᱟ, ᱡᱮᱦᱮᱛᱩ ᱟᱭᱟᱜ ᱢᱤᱫᱴᱟᱝ ᱡᱟᱱᱟᱢ, ᱟᱡ ᱡᱩᱫᱤ ᱢᱮᱱᱠᱷᱟᱱ ᱥᱟᱱᱛᱟᱲ ᱠᱟᱱᱟᱹᱧ, ᱢᱮᱱᱠᱷᱟᱱ ᱥᱟᱱᱛᱟᱲᱤ ᱯᱟᱹᱨᱥᱤ ᱟᱭᱟᱜ ᱟᱭᱳ ᱟᱲᱟᱝ ᱵᱟᱭ ᱫᱩᱞᱟᱹᱲᱟᱜ ᱠᱟᱱᱟ, ᱟᱫᱚ ᱚᱱᱟᱨᱮ ᱢᱮᱢᱮᱱ ᱵᱩᱡᱷᱟᱹᱣ, ᱤᱧ ᱵᱮᱠᱛᱤᱜᱚᱛᱚ ᱵᱷᱟᱵᱽᱛᱮ ᱢᱮᱢᱮᱱ ᱵᱩᱡᱷᱟᱹᱣᱤᱧ ᱠᱟᱱᱟ, ᱩᱱᱤ ᱫᱚ ᱡᱟᱹᱱᱤᱡ ᱠᱷᱟᱱ ᱥᱟᱱᱛᱟᱲ ᱢᱟᱭᱟᱝ ᱛᱮᱫᱚ ᱵᱟᱭ ᱦᱩᱭ ᱠᱟᱱᱟ, ᱚᱱᱟ ᱵᱷᱮᱡᱟᱞ ᱢᱟᱭᱟᱢ ᱨᱤᱱᱤᱡ ᱦᱚᱲ ᱠᱟᱱᱟᱭ᱾ ᱵᱟᱝᱠᱷᱟᱱ ᱥᱟᱱᱛᱟᱲᱤ ᱵᱷᱟᱥᱟ ᱪᱮᱛᱟᱱ ᱨᱮ, ᱟᱭᱳ ᱟᱲᱟᱝ ᱪᱮᱛᱟᱱ ᱨᱮ ᱪᱮᱫᱟᱜ ᱟᱭᱟᱜ ᱫᱟᱭᱟ ᱫᱩᱞᱟᱹᱲ ᱵᱟᱹᱱᱩᱜ ᱛᱟᱭᱟ? ᱟᱨ ᱪᱮᱫᱟᱜ ᱱᱚᱣᱟ ᱟᱡ 20 ᱵᱚᱪᱷᱚᱨ ᱟᱯᱟᱛ ᱛᱮ ᱨᱟᱡᱽ ᱟᱹᱜᱩ ᱠᱮᱫᱟ, ᱟᱡ ᱮ ᱨᱟᱡᱽ ᱮᱫᱟ, ᱛᱮᱦᱮᱧ 20 ᱵᱚᱪᱷᱚᱨ ᱱᱚᱜᱼᱚᱭ ᱡᱷᱟᱲᱠᱷᱚᱸᱰ ᱫᱤᱥᱚᱢ ᱵᱮᱱᱟᱣ ᱠᱟᱱᱟ, 20 ᱵᱚᱪᱷᱚᱨ, 22 ᱵᱚᱪᱷᱚᱨ ᱦᱩᱭ ᱞᱟᱹᱜᱤᱫᱚᱜ ᱠᱟᱱᱟ, ᱢᱮᱱᱠᱷᱟᱱ ᱱᱤᱛ ᱦᱚᱸ ᱪᱮᱫᱟᱜ ᱡᱷᱟᱲᱠᱷᱚᱸᱰ ᱫᱤᱥᱚᱢ ᱨᱮ ᱡᱷᱟᱲᱠᱷᱚᱸᱰ ᱨᱟᱡᱽ ᱵᱷᱟᱥᱟ, ᱢᱟᱱᱮ ᱥᱟᱱᱛᱟᱞᱤ ᱨᱟᱡᱽ ᱵᱷᱟᱥᱟ, ᱢᱟᱱᱮ ᱟᱹᱫᱤᱵᱟᱹᱥᱤ ᱠᱚᱣᱟᱜ ᱫᱤᱥᱚᱢ ᱨᱮ ᱟᱹᱫᱤᱵᱟᱹᱥᱤ ᱠᱚᱣᱟᱜ ᱵᱷᱟᱥᱟ ᱪᱮᱫᱟᱜ ᱨᱟᱡᱽ ᱵᱷᱟᱥᱟ ᱢᱮᱱᱛᱮ ᱵᱟᱭ ᱢᱟᱱᱟᱣᱮᱫᱼᱟ ᱥᱮ ᱵᱟᱭ ᱞᱟᱹᱜᱩ ᱞᱟᱹᱜᱤᱫᱚᱜ ᱠᱟᱱᱟ? ᱛᱮᱦᱮᱧ ᱥᱩᱢᱩᱝ ᱟᱵᱚ ᱦᱚᱸ ᱱᱚᱝᱠᱟᱱᱟᱜ ᱦᱟᱞᱚᱛ ᱨᱮᱵᱚᱱ ᱧᱩᱨᱩ ᱟᱠᱟᱱᱟ, ᱡᱟᱦᱟᱸ ᱫᱚ ᱟᱵᱚᱣᱟᱜ ᱥᱟᱱᱛᱟᱲ ᱠᱚᱠᱚ ᱦᱩᱭᱩᱜ ᱠᱟᱱ ᱨᱮᱦᱚᱸ ᱟᱵᱚᱨᱮᱱ ᱢᱩᱠᱠᱷᱚᱢᱚᱱᱛᱨᱤ, ᱮᱱᱛᱮ ᱨᱮᱦᱚᱸ ᱚᱱᱟ ᱨᱟᱡᱽᱡᱚ ᱨᱮ ᱟᱵᱚᱣᱟᱜ ᱨᱟᱡᱽ ᱵᱷᱟᱥᱟ ᱵᱟᱝ ᱦᱩᱭᱩᱜ ᱠᱟᱱᱟ᱾ ᱱᱚᱣᱟ ᱫᱚ ᱟᱹᱰᱤ ᱫᱩᱠ ᱟᱨ ᱦᱟᱨᱠᱮᱛ ᱨᱮᱱᱟᱜ ᱠᱟᱛᱷᱟ᱾ ᱛᱮᱦᱮᱧ ᱟᱭᱢᱟ ᱦᱚᱲ ᱜᱮ ᱛᱮᱦᱮᱧ ᱠᱚ ᱮᱸᱫᱽᱨᱮ ᱠᱚ ᱵᱩᱡᱷᱟᱹᱣᱟ, ᱡᱟᱦᱟᱸᱭ ᱯᱟᱹᱨᱥᱤ ᱫᱩᱞᱟᱹᱲᱤᱭᱟᱹ ᱥᱩᱥᱟᱹᱨᱤᱭᱟᱹ ᱠᱚ ᱢᱮᱱᱟᱜ ᱠᱚᱣᱟ, ᱡᱟᱦᱟᱸᱭ ᱛᱮᱦᱮᱧ ᱵᱟᱞᱮ ᱵᱮᱠᱮᱨ ᱠᱷᱚᱱ ᱡᱟᱦᱟᱸ ᱟᱲᱟᱝ ᱛᱮ, ᱟᱭᱟᱜ ᱟᱲᱟᱝ ᱛᱮ ᱪᱮᱪᱮᱫ ᱟᱹᱜᱩ ᱟᱠᱟᱱᱟᱭ, ᱛᱮᱦᱮᱧ ᱟᱭᱟᱜ ᱚᱱᱟ ᱦᱚᱠ ᱟᱹᱭᱫᱟᱹᱨ ᱠᱷᱚᱱᱮ ᱵᱚᱧᱪᱤᱛᱚᱜ ᱠᱟᱱᱟ᱾ ᱟᱫᱚ ᱱᱚᱝᱠᱟ ᱞᱮᱠᱟᱛᱮ ᱟᱯᱮ ᱠᱚ ᱱᱚᱣᱟ ᱛᱟᱭᱚᱢ ᱡᱷᱟᱲᱠᱷᱚᱸᱰ ᱥᱚᱨᱠᱟᱨ ᱪᱮᱛᱟᱱ ᱨᱮ ᱟᱯᱮ ᱪᱮᱫ ᱥᱴᱮᱯ ᱯᱮ ᱦᱟᱛᱟᱣᱟ? ᱟᱫᱚ ᱟᱞᱮ ᱱᱟᱜ ᱠᱷᱟᱱ ᱥᱟᱱᱛᱟᱞᱤ ᱨᱟᱡᱽ ᱵᱷᱟᱥᱟ ᱱᱚᱣᱟ ᱨᱮ ᱡᱟᱦᱟᱸ ᱳᱭᱛᱤᱦᱟᱥᱤᱠ ᱢᱤᱫᱴᱟᱝ ᱨᱮᱞᱤ ᱵᱚᱱ ᱥᱟᱯᱲᱟᱣ ᱞᱮᱫᱼᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱟᱵᱚ ᱟᱹᱫᱤᱵᱟᱹᱥᱤ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱠᱚᱣᱟᱜ ᱟᱹᱭᱩᱨ ᱛᱮ ᱡᱟᱦᱟᱸ ᱥᱟᱯᱲᱟᱣ ᱞᱮᱱᱟ, ᱚᱱᱟ ᱚᱠᱟ ᱵᱚᱱ ᱪᱟᱞᱟᱜ ᱠᱟᱱ ᱛᱟᱦᱮᱸᱫ, ᱱᱤᱛ ᱟᱵᱚ ᱱᱚᱣᱟ ᱯᱩᱨᱩᱞᱤᱭᱟᱹ ᱨᱮᱞ ᱥᱴᱮᱥᱚᱱ ᱵᱚᱱ ᱯᱳᱸᱪᱷᱟᱣ ᱠᱟᱱᱟ᱾ ᱢᱮᱱᱠᱷᱟᱱ ᱟᱵᱚ ᱢᱟᱱᱚᱱᱤᱭᱚ ᱡᱷᱟᱲᱠᱷᱚᱸᱰ ᱜᱚᱵᱷᱚᱨᱱᱢᱮᱱᱴ ᱡᱟᱦᱟᱸ ᱦᱮᱢᱚᱱᱛᱚ ᱥᱚᱨᱮᱱ ᱥᱚᱨᱠᱟᱨ, ᱩᱱᱤ ᱱᱚᱣᱟ ᱞᱟᱦᱟ ᱠᱷᱚᱱᱟᱜ ᱟᱵᱚ ᱤᱱᱯᱷᱚᱨᱢᱮᱥᱚᱱ ᱮᱢᱟ ᱞᱮ ᱛᱟᱦᱮᱸᱫ ᱡᱮ ᱜᱟᱯᱟ ᱱᱚᱣᱟ ᱟᱵᱚᱣᱟᱜ ᱥᱚᱵᱷᱟ ᱦᱩᱭ ᱞᱮᱱᱟ, ᱚᱱᱟ ᱥᱚᱵᱷᱟ ᱚᱞᱨᱮᱰᱤ ᱟᱵᱚ ᱯᱟᱨᱢᱤᱥᱚᱱ ᱵᱟᱭ ᱮᱢᱟ ᱵᱚᱱ ᱠᱟᱱᱟ, ᱚᱱᱟ ᱢᱟ ᱛᱮᱦᱮᱧ 11:30ᱴᱟ ᱥᱚᱢᱚᱭ ᱟᱵᱚ ᱠᱷᱚᱵᱚᱨ ᱮᱢ ᱠᱟᱜ ᱵᱚᱱ᱾ ᱟᱫᱚ ᱡᱟᱨ ᱡᱚᱱᱱᱚ ᱡᱮᱦᱮᱛᱩ ᱟᱡ ᱠᱳᱵᱷᱤᱰ ᱡᱩᱫᱤ ᱢᱤᱫᱴᱟᱝ ᱤᱭᱟᱹ ᱤᱫᱤ ᱠᱟᱛᱮ ᱦᱩᱭᱩᱜᱼᱟ, ᱫᱩᱲᱩᱵ ᱠᱟᱛᱮ ᱟᱵᱚ ᱱᱚᱣᱟ ᱥᱚᱵᱷᱟᱭ ᱥᱟᱨ, ᱟᱫᱚ ᱚᱱᱟ ᱵᱤᱨᱩᱫᱽ ᱨᱮ ᱟᱵᱚ ᱫᱚ ᱢᱤᱫᱴᱟᱝ ᱟᱱᱫᱳᱞᱚᱱ ᱡᱟᱦᱟᱸ ᱜᱚᱵᱷᱚᱨᱱᱢᱮᱱᱴ, ᱟᱵᱚ ᱥᱮᱱᱴᱨᱟᱞ ᱜᱚᱢᱠᱮ ᱟᱵᱚ ᱡᱟᱦᱟᱸ ᱥᱤᱫᱽᱫᱷᱟᱱᱛᱚ ᱦᱟᱛᱟᱣ ᱠᱮᱫᱟ, ᱛᱮᱦᱮᱧ ᱠᱷᱚᱱᱟᱜ ᱜᱮ ᱟᱵᱚ ᱡᱮ ᱡᱟᱨ ᱮᱞᱟᱠᱟ ᱨᱮ ᱪᱟᱞᱟᱣ ᱠᱟᱛᱮ ᱦᱮᱢᱚᱱᱛᱚ ᱥᱚᱨᱮᱱ ᱥᱚᱨᱠᱟᱨᱟᱜ ᱠᱩᱥᱯᱩᱛᱚᱞ ᱵᱚᱱ ᱫᱟᱦᱚᱱ ᱛᱟᱭᱟ, ᱡᱟᱦᱟᱸ ᱫᱚ ᱟᱵᱚ ᱟᱹᱫᱤᱵᱟᱹᱥᱤ ᱵᱤᱨᱳᱫᱷᱤ ᱠᱟᱱᱟ, ᱟᱹᱫᱤᱵᱟᱹᱥᱤ ᱥᱟᱱᱛᱟᱲᱤ ᱯᱟᱹᱨᱥᱤ ᱵᱤᱨᱳᱫᱷᱤ ᱠᱟᱱᱟ, ᱚᱱᱟ ᱞᱟᱹᱜᱤᱫ ᱛᱮ᱾ ᱟᱨ ᱚᱱᱟ ᱢᱮᱱ ᱠᱟᱛᱮ ᱜᱮ ᱛᱮᱦᱮᱧ ᱢᱚᱴᱟᱢᱩᱴᱤ ᱛᱮᱦᱮᱧ ᱠᱷᱚᱱᱟᱜ ᱢᱤᱫ ᱥᱚᱯᱛᱟᱦᱚ ᱫᱷᱚᱨᱮ ᱟᱵᱚ ᱱᱚᱣᱟ ᱠᱟᱨᱡᱚᱠᱨᱚᱢ ᱪᱟᱞᱟᱜ ᱛᱟᱵᱚᱱᱟ᱾ ᱡᱮ ᱡᱟᱨ ᱟᱯᱟᱱ ᱟᱹᱯᱤᱱ ᱟᱛᱳ ᱚᱲᱟᱜ ᱠᱚᱨᱮ ᱱᱚᱣᱟ ᱠᱟᱹᱢᱤ ᱦᱚᱨᱟ ᱥᱟᱯᱲᱟᱣ ᱛᱟᱵᱚᱱ ᱯᱮ᱾ ᱟᱨ ᱛᱮᱦᱮᱧ ᱫᱚ ᱱᱚᱰᱮ ᱠᱷᱚᱱᱟᱜ ᱜᱮ ᱚᱲᱟᱜ ᱫᱚᱵᱚᱱ ᱨᱩᱣᱟᱹᱲᱟ᱾ ᱟᱫᱚ ᱡᱟᱦᱟᱸ ᱡᱟᱦᱟᱸ ᱠᱚᱨᱮ ᱟᱞᱚ ᱯᱮ ᱦᱟᱞᱮ ᱰᱟᱞᱮ ᱛᱟᱵᱚᱱᱟ᱾ ᱟᱨ ᱱᱚᱣᱟ ᱠᱟᱛᱷᱟ ᱜᱮ ᱱᱚᱣᱟ ᱟᱛᱳ ᱚᱲᱟᱜ ᱨᱮ ᱡᱚᱛᱚ ᱱᱚᱣᱟ ᱥᱟᱸᱫᱮᱥ ᱯᱳᱸᱪᱷᱟᱣ ᱠᱚᱯᱮ ᱡᱮ ᱦᱮᱢᱚᱱᱛᱚ ᱥᱚᱨᱠᱟᱨ, ᱡᱟᱦᱟᱸ ᱡᱷᱟᱲᱠᱷᱚᱸᱰ ᱥᱚᱨᱠᱟᱨ ᱟᱵᱚ ᱟᱹᱫᱤᱵᱟᱹᱥᱤᱭᱟᱜ ᱢᱟᱱᱮ ᱡᱟᱦᱟᱸ ᱜᱟᱲ ᱯᱟᱹᱨᱥᱤ ᱨᱮᱱᱟᱜ ᱫᱟᱹᱵᱤ ᱟᱵᱚ ᱵᱚᱱ ᱨᱟᱠᱟᱵ ᱞᱮᱭᱟ, ᱡᱷᱟᱲᱠᱷᱚᱸᱰ ᱫᱚ ᱟᱵᱚ ᱟᱹᱫᱤᱵᱟᱹᱥᱤᱭᱟᱜ ᱜᱟᱲ ᱠᱟᱱᱟ, ᱢᱮᱱᱠᱷᱟᱱ ᱡᱷᱟᱲᱠᱷᱚᱸᱰ ᱨᱮ ᱟᱵᱚ ᱟᱹᱫᱤᱵᱟᱹᱥᱤᱭᱟᱜ ᱯᱟᱹᱨᱥᱤ ᱜᱮ ᱚᱸᱰᱮ ᱨᱟᱡᱽ ᱯᱟᱹᱨᱥᱤ ᱢᱮᱱᱛᱮ ᱵᱟᱭ ᱞᱟᱹᱜᱩ ᱟᱠᱟᱱᱟ᱾ ᱚᱱᱟ ᱞᱟᱹᱜᱤᱫ ᱛᱮ ᱟᱵᱚᱣᱟᱜ ᱡᱟᱦᱟᱸ ᱟᱱᱫᱳᱞᱚᱱ, ᱚᱱᱟ ᱛᱮᱦᱮᱧ ᱵᱟᱧᱪᱟᱣ ᱨᱮᱭᱟᱜ ᱡᱟᱦᱟᱸ ᱩᱫᱽᱫᱮᱥ ᱠᱚ ᱵᱟᱧᱪᱟᱣ ᱠᱮᱜᱼᱟᱭ, ᱱᱚᱣᱟ ᱞᱟᱹᱜᱤᱫ ᱛᱮ ᱟᱵᱚ ᱛᱤᱵᱨᱚ ᱯᱨᱚᱛᱤᱵᱟᱫ ᱵᱚᱱ ᱡᱟᱱᱟᱣᱮᱫᱟ᱾ ᱦᱮᱸ, ᱟᱨ ᱱᱚᱣᱟ ᱟᱛᱳ ᱟᱛᱳ ᱚᱲᱟᱜ ᱚᱲᱟᱜ ᱵᱚᱱ ᱨᱟᱠᱟᱵᱟ ᱟᱨ ᱜᱚᱴᱟ ᱫᱤᱥᱚᱢ ᱱᱚᱣᱟ ᱨᱮᱱᱟᱜ ᱯᱨᱚᱛᱤᱵᱟᱫ ᱵᱚᱱ ᱨᱟᱠᱟᱵᱟ ᱡᱮ ᱱᱚᱣᱟ ᱦᱮᱢᱚᱱᱛᱚ ᱥᱚᱨᱠᱟᱨ ᱵᱤᱨᱩᱫᱽ ᱨᱮ ᱩᱱᱤ ᱱᱚᱣᱟ ᱟᱹᱫᱤᱵᱟᱹᱥᱤ ᱵᱤᱨᱳᱫᱷᱤ ᱠᱟᱱᱟᱭ ᱢᱮᱱᱛᱮ᱾ ᱛᱚ ᱱᱚᱣᱟ ᱢᱮᱱ ᱠᱟᱛᱮ ᱜᱮ ᱠᱷᱟᱴᱚ ᱢᱟᱪᱷᱟ ᱛᱮ ᱱᱚᱰᱮ ᱜᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱯᱚᱥᱪᱤᱢ ᱢᱮᱫᱤᱱᱯᱩᱨ ᱡᱮᱞᱟ ᱦᱤᱥᱟᱹᱵ ᱛᱮ ᱟᱨ ᱤᱧ ᱯᱟᱦᱴᱟ ᱠᱷᱚᱱᱟᱜ ᱥᱟᱱᱟᱢ ᱠᱚ ᱢᱟᱨᱟᱝ ᱠᱚ ᱡᱚᱦᱟᱨ᱾ ᱡᱷᱟᱲᱠᱷᱚᱸᱰ ᱯᱚᱱᱚᱛ ᱫᱚ ᱦᱩᱭᱩᱜ ᱠᱟᱱᱟ ᱟᱹᱫᱤᱵᱟᱹᱥᱤᱭᱟᱜ ᱨᱟᱡᱽᱜᱟᱲ, ᱥᱮ ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱡᱟᱦᱟᱸ ᱥᱴᱮᱴ ᱨᱮᱜᱮ ᱛᱟᱦᱮᱱ, ᱩᱱᱠᱩᱣᱟᱜ ᱫᱚ ᱨᱟᱡᱽᱜᱟᱲ ᱠᱟᱱᱟ ᱱᱚᱣᱟ ᱡᱷᱟᱲᱠᱷᱚᱸᱰ ᱯᱚᱱᱚᱛ᱾ ᱟᱫᱚ ᱚᱱᱟ ᱡᱷᱟᱲᱠᱷᱚᱸᱰ ᱯᱚᱱᱚᱛ ᱨᱮᱜᱮ ᱟᱹᱫᱤᱵᱟᱹᱥᱤ ᱠᱚᱣᱟᱜ ᱨᱟᱡᱽᱜᱟᱲ ᱨᱮ ᱟᱹᱫᱤᱵᱟᱹᱥᱤ ᱠᱚᱣᱟᱜ ᱡᱟᱱᱟᱢ ᱯᱟᱹᱨᱥᱤ, ᱡᱟᱦᱟᱸ ᱥᱟᱱᱛᱟᱲᱤ ᱨᱟᱡᱽ ᱯᱟᱹᱨᱥᱤ, ᱢᱟᱱᱮ ᱥᱟᱱᱛᱟᱲᱤ ᱵᱷᱟᱥᱟ ᱥᱮ ᱥᱟᱱᱛᱟᱲᱤ ᱯᱟᱹᱨᱥᱤ, ᱚᱸᱰᱮ ᱨᱟᱡᱽ ᱯᱟᱹᱨᱥᱤ ᱢᱮᱱᱛᱮ ᱥᱤᱠᱨᱤᱛᱤ ᱵᱟᱭ ᱧᱟᱢ ᱠᱟᱫᱟ᱾ ᱚᱱᱟ ᱟᱞᱮᱭᱟᱜ ᱢᱟᱱᱮ ᱫᱤᱨᱜᱷᱚ ᱫᱤᱱ ᱫᱷᱚᱨᱮ ᱱᱚᱣᱟ ᱟᱱᱫᱳᱞᱚᱱ ᱠᱟᱱ ᱛᱟᱞᱮᱭᱟ, ᱡᱟᱦᱟᱸᱛᱮ ᱚᱱᱟ ᱡᱷᱟᱲᱠᱷᱚᱸᱰ ᱥᱴᱮᱴ ᱨᱮ ᱥᱟᱱᱛᱟᱲᱤ ᱠᱚᱣᱟᱜ ᱨᱟᱡᱽ ᱯᱟᱹᱨᱥᱤ, ᱥᱟᱱᱛᱟᱲᱤ ᱵᱷᱟᱥᱟ ᱨᱟᱡᱽ ᱯᱟᱹᱨᱥᱤ ᱢᱮᱱᱛᱮ, ᱯᱨᱚᱛᱷᱚᱢ ᱨᱟᱡᱽ ᱵᱷᱟᱥᱟ ᱢᱮᱱᱛᱮ ᱥᱤᱠᱨᱤᱛᱤ ᱧᱟᱢ ᱢᱟᱭ, ᱱᱚᱣᱟ ᱫᱟᱹᱵᱤ ᱤᱫᱤ ᱠᱟᱛᱮ ᱜᱮ ᱟᱞᱮ ᱞᱮ ᱪᱟᱞᱟᱣ ᱞᱮᱱᱟ, ᱪᱟᱞᱟᱜ ᱠᱟᱱ ᱛᱟᱦᱮᱱ ᱞᱮ᱾ ᱚᱱᱟ ᱟᱞᱮ ᱵᱟᱧᱪᱟᱣ ᱠᱮᱫ ᱛᱟᱞᱮᱭᱟ᱾ ᱚᱱᱟ ᱛᱮ ᱩᱱᱤ ᱟᱞᱮ ᱫᱷᱤᱛᱠᱟᱹᱨ ᱞᱮ ᱡᱟᱱᱟᱣ ᱠᱟᱱᱟ, ᱱᱩᱭ ᱫᱚ ᱟᱹᱰᱤ ᱵᱮᱤᱢᱟᱱ ᱥᱚᱨᱠᱟᱨ ᱠᱟᱱᱟᱭ, ᱟᱹᱰᱤ ᱵᱟᱹᱲᱤᱡ ᱥᱚᱨᱠᱟᱨ ᱠᱟᱱᱟᱭ, ᱱᱩᱭ ᱫᱚ ᱟᱹᱫᱤᱵᱟᱹᱥᱤ ᱠᱚ ᱱᱟᱥᱟᱣ ᱦᱚᱨ ᱨᱮᱜᱮ ᱢᱮᱱᱟᱜ ᱟᱠᱟᱫᱮᱭᱟ᱾ ᱜᱚᱢᱠᱮ, ᱥᱩᱫᱷᱩ ᱟᱯᱮ ᱯᱚᱥᱪᱤᱢ ᱢᱮᱫᱤᱱᱤᱯᱩᱨ ᱰᱤᱥᱴᱨᱤᱠᱴ ᱫᱚ ᱵᱟᱝ, ᱵᱷᱟᱨᱚᱛ ᱨᱮᱱᱟᱜ ᱵᱮᱝᱜᱚᱞ, ᱵᱤᱦᱟᱨ, ᱩᱲᱤᱥᱥᱟ, ᱡᱷᱟᱲᱠᱷᱚᱸᱰ, ᱟᱥᱟᱢ ᱥᱟᱶᱛᱮ ᱟᱨᱦᱚᱸ ᱮᱴᱟᱜ ᱮᱴᱟᱜ, ᱢᱟᱱᱮ, ᱵᱷᱟᱨᱚᱛ ᱵᱟᱦᱮᱨ ᱠᱷᱚᱱ ᱦᱚᱸᱠᱚ ᱦᱤᱡᱩᱜ ᱠᱟᱱᱟ᱾ ᱦᱮᱸ᱾ ᱛᱮᱦᱮᱧ ᱱᱩᱠᱩ ᱫᱚ ᱟᱹᱰᱤ ᱟᱱᱟᱴ ᱨᱮᱠᱚ ᱧᱩᱨᱩᱜ ᱠᱟᱱᱟ᱾ ᱦᱮᱸ, ᱱᱩᱠᱩ ᱢᱟ ᱟᱞᱮ ᱥᱩᱫᱷᱩ ᱵᱷᱟᱨᱚᱛ ᱫᱚ ᱵᱟᱝ, ᱛᱮᱦᱮᱧ ᱵᱤᱥᱥᱚᱵᱮᱯᱤ ᱟᱱᱫᱳᱞᱚᱱ ᱠᱟᱱᱟ ᱱᱚᱣᱟ ᱫᱚ᱾ ᱛᱮᱦᱮᱧ ᱵᱷᱟᱨᱚᱛ ᱨᱮᱱᱟᱜ ᱡᱮᱢᱚᱱ ᱩᱲᱤᱥᱥᱟ, ᱟᱥᱟᱢ, ᱵᱤᱦᱟᱨ, ᱵᱮᱝᱜᱚᱞ, ᱡᱷᱟᱲᱠᱷᱚᱸᱰ, ᱱᱚᱣᱟ ᱠᱚᱨᱮᱱ ᱢᱟ ᱢᱮᱱᱟᱜ ᱠᱚᱜᱮ, ᱱᱚᱣᱟ ᱵᱟᱫ ᱛᱮ ᱱᱮᱯᱟᱞ, ᱵᱟᱝᱞᱟᱫᱮᱥ, ᱵᱷᱩᱴᱟᱱ, ᱚᱱᱛᱮ ᱠᱷᱚᱱᱟᱜ ᱦᱚᱸᱠᱚ ᱦᱤᱡᱩᱜ ᱠᱟᱱᱟ, ᱚᱨᱩᱱᱟᱪᱚᱞ ᱯᱨᱚᱫᱮᱥ ᱠᱷᱚᱱᱟᱜ ᱦᱚᱸᱠᱚ ᱦᱤᱡᱩᱜ ᱠᱟᱱᱟ᱾ ᱢᱮᱱᱠᱷᱟᱱ ᱱᱩᱠᱩ ᱦᱚᱸ ᱚᱞᱨᱮᱰᱤ ᱠᱚ ᱦᱮᱡ ᱜᱚᱫ ᱟᱠᱟᱱᱟ, ᱱᱚᱣᱟ ᱵᱷᱟᱨᱚᱛ ᱛᱮᱠᱚ ᱵᱚᱞᱚ ᱟᱠᱟᱱᱟ᱾ ᱚᱠᱚᱭ ᱫᱚ ᱨᱟᱸᱪᱤ ᱡᱟᱯᱟᱜ ᱡᱟᱯᱟᱜ ᱠᱚ ᱥᱩᱨ ᱥᱮᱴᱮᱨ ᱜᱚᱫ ᱟᱠᱟᱱᱟ ᱠᱚ᱾ ᱢᱮᱱᱠᱷᱟᱱ ᱩᱱᱠᱩ ᱡᱮ ᱱᱩᱱᱟᱹᱜ ᱥᱤᱛᱩᱝ ᱞᱚᱞᱚ ᱨᱮᱸᱜᱮᱡ ᱛᱮᱛᱟᱝ ᱫᱮᱭᱟ ᱠᱟᱛᱮᱫ ᱱᱩᱠᱩ ᱠᱚ ᱦᱮᱡ ᱟᱠᱟᱱᱟ ᱠᱚ, ᱱᱩᱠᱩ ᱱᱚᱜᱼᱚᱭ ᱡᱮ ᱢᱤᱫᱴᱟᱝ ᱱᱩᱠᱩ ᱦᱟᱭᱨᱟᱱᱤ ᱮᱢ ᱦᱩᱭᱩᱜ ᱠᱟᱱᱟ, ᱱᱤᱭᱟᱹ ᱫᱚ ᱥᱚᱨᱠᱟᱨ ᱱᱚᱣᱟ ᱞᱟᱹᱜᱤᱫ ᱛᱮ, ᱢᱟᱱᱮ ᱡᱷᱟᱲᱠᱷᱚᱸᱰ ᱥᱚᱨᱠᱟᱨ, ᱦᱮᱢᱚᱱᱛᱚ ᱥᱚᱨᱠᱟᱨ ᱜᱮ ᱱᱚᱣᱟ ᱞᱟᱹᱜᱤᱫ ᱛᱮ ᱫᱟᱭᱤ ᱠᱟᱱᱟᱭ᱾ ᱚᱱᱟ ᱛᱮᱞᱮ ᱢᱮᱱᱫᱟ ᱱᱚᱣᱟ ᱫᱚ ᱩᱱᱤ ᱫᱚ ᱢᱤᱫᱴᱟᱝ ᱟᱞᱮ ᱢᱟᱱᱮ ᱟᱵᱚ ᱥᱟᱱᱛᱟᱲ ᱡᱟᱹᱛᱤ ᱨᱮᱱ ᱫᱚ ᱢᱤᱫᱴᱟᱝ ᱵᱟᱹᱭᱨᱤ ᱠᱟᱱᱟᱭ, ᱟᱹᱰᱤ ᱢᱟᱨᱟᱝ, ᱟᱹᱰᱤ ᱥᱟᱱᱛᱟᱲ ᱡᱟᱹᱛᱤ ᱨᱮᱱ ᱟᱹᱰᱤ ᱵᱮᱢᱟᱱ ᱵᱮᱵᱟᱹᱲᱤᱡ ᱮ ᱠᱟᱹᱢᱤ ᱠᱟᱱᱟ᱾ ᱟᱨ ᱚᱱᱟ ᱯᱟᱦᱴᱟ ᱱᱤᱛᱚᱜ ᱟᱞᱮ ᱫᱩᱠ ᱞᱮ ᱥᱚᱫᱚᱨᱮᱜᱼᱟ ᱡᱮ ᱡᱟᱦᱟᱸᱭ ᱠᱚᱯᱮ ᱦᱮᱡ ᱟᱠᱟᱱ ᱛᱟᱵᱚᱱᱟ, ᱟᱯᱮ ᱱᱟᱭ ᱱᱟᱯᱟᱭ ᱛᱮ ᱪᱟᱞᱟᱜ ᱛᱟᱵᱚᱱ ᱯᱮ ᱮᱵᱚᱝ ᱱᱚᱣᱟ ᱟᱛᱳ ᱚᱲᱟᱜ ᱨᱮ ᱟᱣᱟᱡᱽ ᱨᱟᱠᱟᱵ ᱯᱮ ᱡᱮ ᱡᱷᱟᱲᱠᱷᱚᱸᱰ ᱥᱚᱨᱠᱟᱨ, ᱡᱟᱦᱟᱸ JMM ᱥᱚᱨᱠᱟᱨ, ᱡᱟᱦᱟᱸ ᱢᱩᱠᱠᱷᱚᱢᱚᱱᱛᱨᱤ ᱦᱮᱢᱚᱱᱛᱚ ᱥᱚᱨᱮᱱ, ᱩᱱᱤ ᱥᱚᱨᱮᱱ ᱜᱩᱥᱴᱤ ᱜᱮᱠᱚ ᱱᱚᱝᱠᱟᱱᱟ, ᱡᱟᱦᱟᱸ ᱫᱚ ᱱᱤᱛ ᱦᱚᱸ ᱛᱮᱦᱮᱧ 20 ᱵᱚᱪᱷᱚᱨ ᱫᱷᱚᱨᱮ ᱠᱚ ᱨᱟᱡᱽ ᱠᱮᱜᱼᱟ᱾ ᱟᱵᱚ 20 ᱵᱚᱪᱷᱚᱨ ᱨᱮ ᱟᱵᱚᱣᱟᱜ ᱨᱟᱡᱽ ᱨᱮ ᱟᱵᱚ ᱜᱮᱠᱚ ᱢᱟᱱᱮ ᱵᱟᱠᱚ ᱦᱟᱨᱟ ᱦᱚᱪᱚ ᱟᱵᱚᱱ ᱠᱟᱱᱟ, ᱟᱵᱚ ᱜᱮᱠᱚ ᱞᱮᱵᱫᱟ ᱜᱤᱰᱤᱭᱮᱫ ᱵᱚᱱᱟ ᱟᱨ ᱟᱞᱚ ᱠᱚᱵᱚᱱ ᱦᱟᱨᱟ ᱵᱩᱨᱩ ᱫᱟᱲᱮᱭᱟᱜ ᱢᱟ, ᱚᱱᱟ ᱠᱟᱹᱢᱤ ᱨᱮᱠᱚ